ᱡᱚᱦᱟᱨ, ᱤᱧ ᱜᱟᱱᱚ ᱥᱚᱨᱮᱱ, ᱥᱟᱱᱛᱟᱲᱤ ᱥᱯᱮᱥᱟᱞ ᱨᱮ ᱥᱟᱱᱟᱢ ᱠᱚᱜᱮᱧ ᱥᱟᱹᱜᱩᱱ ᱫᱟᱨᱟᱢ ᱯᱮᱭᱟ᱾ ᱧᱮᱞᱟᱵᱚᱱ ᱛᱮᱦᱮᱧᱟᱜ ᱠᱷᱚᱵᱚᱨ ᱠᱚ᱾ ᱵᱟᱨ ᱯᱮ ᱜᱚᱴᱟᱝ ᱥᱟᱱᱛᱟᱲ ᱟᱛᱳ ᱨᱮᱱ ᱦᱚᱲ ᱡᱩᱢᱤᱫ ᱠᱟᱛᱮ ᱢᱤᱫᱴᱟᱝ ᱰᱟᱹᱦᱤ ᱨᱮ ᱥᱚᱦᱨᱟᱭ ᱯᱚᱨᱚᱵᱽ ᱨᱮᱭᱟᱜ ᱨᱟᱹᱥᱠᱟᱹ ᱠᱚ ᱥᱚᱫᱚᱨ ᱠᱮᱫᱟ᱾ ᱚᱱᱟ ᱪᱤᱛᱟᱹᱨ ᱫᱚ ᱧᱮᱞ ᱮᱱᱟ ᱳᱭᱮᱥᱴ ᱵᱮᱝᱜᱚᱞ ᱯᱚᱱᱚᱛ ᱵᱟᱸᱠᱩᱲᱟ ᱦᱚᱱᱚᱛ ᱨᱮᱭᱟᱜ ᱠᱩᱨᱠᱩᱴᱤᱭᱟ ᱯᱷᱩᱴᱵᱚᱞ ᱰᱟᱹᱦᱤ ᱨᱮ᱾ ᱚᱱᱟ ᱥᱚᱦᱨᱟᱭ ᱯᱚᱨᱚᱵᱽ ᱨᱮᱭᱟᱜ ᱠᱟᱹᱢᱤ ᱦᱚᱨᱟ ᱫᱚᱠᱚ ᱥᱟᱯᱲᱟᱣ ᱞᱮᱫᱟ ᱵᱤᱨ ᱵᱟᱱᱴᱟ ᱥᱤᱫᱩ ᱠᱟᱹᱱᱦᱩ ᱢᱟᱨᱥᱟᱞ ᱜᱟᱶᱛᱟ ᱯᱟᱦᱴᱟ ᱠᱷᱚᱱ᱾ ᱚᱱᱟ ᱟᱠᱷᱲᱟ ᱨᱮ ᱢᱟᱨᱟᱝ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱥᱴᱮᱴ ᱢᱤᱱᱤᱥᱴᱟᱨ ᱡᱳᱥᱱᱟ ᱢᱟᱱᱰᱤ, ᱯᱩᱞᱤᱥ ᱥᱩᱯᱟᱨ ᱵᱚᱭᱵᱷᱚᱵ ᱛᱤᱣᱟᱨᱤ ᱥᱟᱶᱛᱮ ᱟᱹᱰᱤᱜᱟᱱ ᱢᱟᱹᱱᱟᱱ ᱦᱚᱲ ᱠᱚ᱾ ᱥᱟᱱᱛᱟᱲ ᱦᱚᱲ ᱠᱚᱫᱚ ᱵᱟᱝᱢᱟ ᱥᱚᱦᱨᱟᱭ ᱯᱚᱨᱚᱵᱽ ᱨᱮᱭᱟᱜ ᱠᱟᱛᱷᱟ ᱠᱚ ᱟᱸᱡᱚᱢ ᱞᱮᱠᱷᱟᱱ ᱜᱮ ᱢᱚᱱᱮ ᱡᱤᱣᱤ ᱦᱚᱸ ᱪᱷᱤᱞᱵᱤᱞᱟᱹᱜ ᱛᱟᱠᱚᱣᱟ᱾ ᱵᱟᱰᱟᱭᱚᱜ ᱠᱟᱱᱟ, ᱥᱟᱱᱛᱟᱲ ᱜᱟᱛᱟᱠ ᱨᱮᱱ ᱦᱚᱲ ᱠᱚᱫᱚ ᱨᱟᱹᱥᱠᱟᱹ ᱞᱮᱠᱟ ᱛᱮᱫᱚ ᱱᱟᱥᱮ ᱦᱚᱸ ᱵᱟᱝ ᱠᱚ ᱯᱟᱹᱪᱟᱹᱜᱼᱟ᱾ ᱡᱟᱦᱟᱸ ᱨᱮᱜᱮ ᱨᱟᱹᱥᱠᱟᱹ ᱨᱚᱢᱚᱡᱽ ᱴᱷᱟᱶ ᱛᱟᱦᱮᱱ, ᱵᱟᱨ ᱯᱮ ᱫᱤᱱ ᱨᱮᱸᱜᱮᱡ ᱛᱮᱛᱟᱝ ᱛᱮᱭ ᱛᱟᱦᱮᱱ ᱨᱮᱦᱚᱸ, ᱚᱱᱟ ᱴᱷᱟᱶ ᱨᱮᱫᱚ ᱩᱱᱤ ᱦᱚᱲ ᱫᱚᱭ ᱥᱮᱴᱮᱨᱚᱜ ᱜᱮᱭᱟ᱾ ᱥᱟᱱᱛᱟᱲ ᱜᱟᱛᱟᱠ ᱨᱮᱱ ᱦᱚᱲ ᱠᱚᱣᱟᱜ ᱢᱟᱭᱟᱢ ᱨᱮᱜᱮ ᱵᱟᱝᱢᱟ ᱨᱟᱹᱥᱠᱟᱹ ᱫᱚ ᱢᱮᱥᱟ ᱢᱮᱱᱟᱜ ᱟᱠᱟᱫᱟ᱾ ᱚᱱᱠᱟ ᱜᱮ ᱧᱮᱞ ᱮᱱᱟ ᱳᱭᱮᱥᱴ ᱵᱮᱝᱜᱚᱞ ᱯᱚᱱᱚᱛ ᱵᱟᱸᱠᱩᱲᱟ ᱦᱚᱱᱚᱛ ᱨᱮᱭᱟᱜ ᱠᱩᱨᱠᱩᱴᱤᱭᱟᱹ ᱟᱨ ᱞᱩᱠᱩᱭ ᱠᱟᱱᱟᱞᱤ ᱟᱛᱳ ᱨᱮᱱ ᱥᱟᱱᱛᱟᱲ ᱦᱚᱲ ᱠᱚᱫᱚ ᱡᱩᱢᱤᱫ ᱠᱟᱛᱮ ᱢᱤᱫᱴᱟᱝ ᱰᱟᱹᱦᱤ ᱨᱮ ᱨᱟᱹᱥᱠᱟᱹ ᱠᱚ ᱥᱚᱫᱚᱨ ᱠᱮᱜᱼᱟ᱾ ᱵᱟᱰᱟᱭᱚᱜ ᱠᱟᱱᱟ, ᱚᱱᱟ ᱟᱛᱳ ᱨᱮᱱ ᱥᱟᱱᱛᱟᱲ ᱦᱚᱲ ᱠᱚᱫᱚ 5 ᱢᱟᱦᱟ ᱜᱮᱠᱚ ᱥᱚᱨᱦᱟᱭᱚᱜ ᱠᱟᱱᱟ᱾ ᱮᱱ ᱨᱮᱦᱚᱸ ᱫᱤᱥᱚᱢ ᱦᱚᱲ ᱡᱟᱛᱮ ᱠᱚ ᱡᱟᱣᱨᱟᱜ ᱢᱟ, ᱫᱤᱥᱚᱢ ᱦᱚᱲ ᱦᱚᱸ ᱟᱠᱚᱣᱟᱜ ᱥᱚᱦᱨᱟᱭ ᱨᱮᱠᱚ ᱨᱟᱹᱥᱠᱟᱹ ᱡᱚᱝ ᱢᱟ, ᱡᱷᱚᱛᱚ ᱦᱚᱲ ᱜᱮ ᱦᱟᱹᱴᱤᱧ ᱦᱟᱹᱴᱤᱧ ᱨᱟᱹᱥᱠᱟᱹ ᱛᱟᱞᱟᱛᱮ ᱟᱠᱚᱣᱟᱜ ᱢᱚᱱᱮ ᱡᱤᱣᱤ ᱠᱚ ᱨᱟᱹᱥᱠᱟᱹᱭ ᱛᱟᱠᱚ ᱢᱟ, ᱦᱚᱲ ᱠᱚᱣᱟᱜ ᱢᱚᱱ ᱨᱮ ᱡᱟᱛᱮ ᱦᱤᱝᱥᱟᱹ ᱦᱩᱞᱟᱹᱝ ᱟᱞᱚ ᱛᱟᱦᱮᱱ ᱢᱟ, ᱥᱮᱨᱮᱧ ᱫᱩᱨᱟᱹᱝ ᱛᱟᱞᱟᱛᱮ, ᱮᱱᱮᱡ ᱛᱟᱞᱟᱛᱮ ᱡᱷᱚᱛᱚ ᱦᱚᱲ ᱜᱮ ᱥᱚᱦᱨᱟᱭ ᱨᱮ ᱨᱟᱹᱥᱠᱟᱹ ᱠᱚ ᱛᱟᱦᱮᱱ ᱢᱟ ᱥᱮ ᱨᱟᱹᱥᱠᱟᱹ ᱠᱚ ᱵᱩᱡᱷᱟᱹᱣ ᱢᱟ, ᱚᱱᱟ ᱞᱟᱹᱜᱤᱫ ᱢᱤᱫ ᱰᱟᱹᱦᱤ ᱨᱮ ᱯᱨᱳᱜᱨᱟᱢ ᱠᱚ ᱫᱚᱦᱚ ᱞᱮᱫ ᱛᱟᱦᱮᱸᱫ᱾ ᱚᱱᱟ ᱯᱨᱳᱜᱨᱟᱢ ᱨᱮᱫᱚ ᱧᱮᱞ ᱮᱱᱟ ᱥᱟᱭ ᱜᱮᱥᱟᱭ ᱥᱟᱱᱛᱟᱲ ᱦᱚᱲ ᱦᱟᱱᱛᱮ ᱱᱟᱛᱮ ᱠᱷᱚᱱ ᱚᱱᱟ ᱰᱟᱹᱦᱤ ᱨᱮᱠᱚ ᱡᱟᱣᱨᱟ ᱞᱮᱱ ᱛᱟᱦᱮᱸᱫ ᱟᱨ ᱤᱱᱟᱹ ᱵᱟᱨᱭᱟ ᱟᱛᱳ ᱨᱮᱱ ᱦᱚᱲ ᱥᱟᱶ ᱵᱷᱮᱜᱟᱨ ᱵᱷᱮᱜᱟᱨ ᱟᱛᱳ ᱨᱮᱱ ᱡᱟᱦᱟᱸ ᱦᱚᱲ ᱠᱚ ᱡᱟᱣᱨᱟ ᱟᱠᱟᱱ, ᱩᱱᱠᱩ ᱦᱚᱸ ᱮᱱᱮᱡ ᱨᱮ ᱢᱮᱥᱟ ᱠᱟᱛᱮᱫ ᱜᱩᱵᱩᱰ ᱜᱩᱵᱩᱰ ᱠᱚ ᱮᱱᱮᱡ ᱥᱮᱨᱮᱧ ᱞᱮᱫ ᱛᱟᱦᱮᱸᱫ᱾ ᱱᱚᱣᱟ ᱫᱚ ᱵᱤᱨ ᱵᱟᱱᱴᱟ ᱥᱤᱫᱩ ᱠᱟᱹᱱᱦᱩ ᱢᱟᱨᱥᱟᱞ ᱜᱟᱶᱛᱟ ᱠᱚ ᱮᱨᱮᱧᱡᱽᱢᱮᱱᱴ ᱠᱟᱫᱟ᱾ ᱟᱞᱮ ᱫᱚ ᱡᱟᱥᱴ ᱨᱟᱹᱥᱠᱟᱹ ᱞᱟᱹᱜᱤᱫ ᱞᱮ ᱦᱮᱡ ᱠᱟᱱᱟ, ᱮᱱᱮᱡ ᱥᱮᱨᱮᱧ ᱞᱟᱹᱜᱤᱫ, ᱮᱭ ᱟᱨᱠᱤ᱾ ᱛᱤᱱᱟᱹᱜ ᱜᱟᱱ ᱨᱟᱹᱥᱠᱟᱹ ᱞᱮᱠᱟ ᱵᱩᱡᱷᱟᱹᱜ ᱠᱟᱱᱛᱮ? ᱵᱷᱟᱜᱮ ᱜᱮ ᱨᱟᱹᱥᱠᱟᱹ ᱟᱹᱭᱠᱟᱹᱜ ᱠᱟᱱᱟ᱾ ᱟᱵᱚ ᱥᱟᱱᱛᱟᱲᱟᱜ ᱢᱟᱱᱮ ᱵᱚᱪᱷᱚᱨ ᱨᱮ ᱢᱤᱫᱴᱮᱱ ᱱᱚᱣᱟ ᱜᱮ ᱥᱚᱨᱦᱟᱭ ᱛᱟᱵᱚᱱ ᱥᱮ, ᱛᱟᱦᱞᱮ ᱨᱟᱹᱥᱠᱟᱹ ᱫᱚ ᱟᱹᱰᱤ ᱜᱟᱱ ᱜᱮ᱾ ᱡᱮᱦᱮᱛᱩ ᱯᱳᱭᱞᱳ ᱜᱚᱛᱚ 2 ᱵᱚᱪᱷᱚᱨ ᱫᱚ ᱵᱷᱟᱜᱮ ᱜᱮ ᱞᱚᱠᱰᱟᱣᱩᱱ ᱨᱮᱵᱚᱱ ᱛᱟᱦᱮᱸ ᱠᱟᱱᱟ, ᱛᱟᱦᱞᱮ ᱮᱱᱠᱷᱟᱱ ᱱᱤᱭᱟᱹ ᱵᱚᱪᱷᱚᱨ ᱫᱚ ᱟᱹᱰᱤ ᱵᱷᱟᱜᱮ ᱜᱮ ᱨᱟᱹᱥᱠᱟᱹ ᱦᱩᱭᱩᱜ ᱠᱟᱱᱟ᱾ ᱡᱚᱛᱚ ᱜᱚᱛᱚ ᱵᱚᱪᱷᱚᱨ ᱫᱚ ᱨᱟᱹᱥᱠᱟᱹ ᱦᱩᱭ ᱠᱟᱱᱟ, ᱛᱟᱣ ᱱᱚᱣᱟ ᱠᱷᱚᱱ ᱱᱤᱭᱟᱹ ᱟᱵᱟᱨ ᱵᱚᱪᱷᱚᱨ ᱟᱨᱚ ᱵᱟᱹᱲᱛᱤ ᱨᱟᱹᱥᱠᱟᱹ ᱟᱹᱭᱠᱟᱹᱜ ᱠᱟᱱᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱚᱱᱟ ᱢᱤᱫ ᱢᱟᱨᱟᱝ ᱠᱟᱹᱢᱤ ᱦᱚᱨᱟ ᱫᱚᱠᱚ ᱥᱟᱯᱲᱟᱣ ᱞᱮᱫ ᱛᱟᱦᱮᱸᱫ ᱵᱤᱨ ᱵᱟᱱᱴᱟ ᱥᱤᱫᱩ ᱠᱟᱹᱱᱦᱩ ᱢᱟᱨᱥᱟᱞ ᱜᱟᱶᱛᱟ ᱨᱮᱱ ᱟᱹᱜᱩᱣᱟᱹᱱ ᱠᱚ᱾ ᱩᱱᱠᱩ ᱫᱚ ᱢᱟᱨᱟᱝ ᱯᱮᱲᱟ ᱞᱮᱠᱟᱛᱮ ᱱᱮᱣᱛᱟ ᱞᱮᱫᱮᱭᱟ ᱠᱚ ᱥᱴᱮᱴ ᱢᱤᱱᱤᱥᱴᱟᱨ ᱡᱳᱥᱱᱟ ᱢᱟᱱᱰᱤ, ᱵᱟᱸᱠᱩᱲᱟ ᱯᱩᱞᱤᱥ ᱥᱩᱯᱟᱨ ᱵᱳᱭᱵᱷᱚᱵ ᱛᱮᱣᱟᱨᱤ, ᱠᱷᱟᱛᱲᱟ ᱨᱮᱱ SDPO Kasinath ᱢᱤᱥᱛᱨᱤ, IC Sumit Bhattacharya ᱥᱟᱶᱛᱮ ᱟᱹᱫᱤᱵᱟᱹᱥᱤ ᱜᱚᱱᱚᱴᱷᱚᱱ ᱠᱚᱨᱮᱱ ᱟᱹᱰᱤᱜᱟᱱ ᱢᱟᱨᱟᱝ ᱱᱮᱛᱟ ᱠᱚ᱾ ᱟᱹᱰᱤ ᱥᱟᱸᱜᱮ ᱦᱚᱲ ᱜᱮ ᱚᱱᱟ ᱥᱚᱦᱨᱟᱭ ᱯᱨᱳᱜᱨᱟᱢ ᱟᱠᱷᱲᱟ ᱨᱮᱫᱚ ᱠᱚ ᱥᱮᱴᱮᱨ ᱞᱮᱱ ᱛᱟᱦᱮᱸᱫ ᱟᱨ ᱡᱷᱚᱛᱚ ᱦᱚᱲ ᱜᱮ ᱠᱩᱥᱤ ᱨᱟᱹᱥᱠᱟᱹ ᱛᱮᱠᱚ ᱮᱱᱮᱡ ᱥᱮᱨᱮᱧ ᱞᱮᱫ ᱛᱟᱦᱮᱸᱫ᱾ ᱚᱸᱰᱮ ᱧᱮᱞ ᱮᱱᱟ ᱢᱚᱱᱛᱨᱤ ᱦᱚᱸ ᱛᱤᱨᱞᱟᱹ ᱠᱚ ᱥᱟᱶ ᱛᱤ ᱥᱟᱯᱟᱵ ᱟᱛᱮᱭ ᱮᱱᱮᱡ ᱥᱮᱨᱮᱧ ᱠᱮᱜᱼᱟ᱾ ᱡᱟᱦᱟᱸᱭ ᱯᱩᱞᱤᱥ ᱠᱚ ᱥᱮᱴᱮᱨ ᱟᱠᱟᱱᱟ, ᱩᱱᱠᱩ ᱦᱚᱸ ᱛᱩᱢᱫᱟᱜ ᱪᱮᱴᱟᱜ ᱟᱛᱮ ᱢᱚᱱᱮ ᱡᱤᱣᱤ ᱨᱮ ᱨᱟᱹᱥᱠᱟᱹ ᱠᱚ ᱥᱚᱫᱚᱨ ᱠᱮᱜᱼᱟ᱾ ᱚᱱᱠᱟ ᱜᱮ ᱵᱷᱮᱜᱟᱨ ᱵᱷᱮᱜᱟᱨ ᱴᱷᱟᱶ ᱠᱷᱚᱱ ᱛᱤᱱᱟᱹᱜ ᱦᱚᱲ ᱚᱱᱟ ᱡᱟᱭᱜᱟ ᱨᱮᱠᱚ ᱥᱮᱴᱮᱨ ᱞᱮᱱ, ᱡᱷᱚᱛᱚ ᱦᱚᱲ ᱜᱮ ᱵᱟᱝᱢᱟ ᱮᱱᱮᱡ ᱥᱮᱨᱮᱧ ᱛᱟᱞᱟ ᱛᱮᱠᱚ ᱨᱟᱹᱥᱠᱟᱹᱭᱮᱱᱟ᱾ ᱱᱚᱰᱮ ᱦᱚᱸᱜᱼᱚᱭ ᱡᱮ ᱟᱵᱚᱣᱟᱜ ᱱᱩᱱ ᱢᱟᱨᱟᱝ ᱢᱤᱫᱴᱟᱝ ᱥᱚᱦᱨᱟᱭ ᱯᱚᱨᱚᱵᱽ ᱛᱟᱵᱚᱱ, ᱟᱵᱚ ᱥᱟᱱᱛᱟᱲ ᱠᱚᱣᱟᱜ ᱱᱩᱱ ᱢᱟᱨᱟᱝ ᱢᱤᱫᱴᱟᱝ ᱥᱚᱝᱥᱠᱨᱤᱛᱤ, ᱡᱟᱦᱟᱸ ᱫᱚᱠᱚ ᱞᱟᱹᱭᱟ ᱦᱟᱹᱛᱤ ᱞᱮᱠᱟᱱ ᱥᱚᱦᱨᱟᱭ ᱯᱚᱨᱚᱵᱽ ᱛᱟᱵᱚᱱ᱾ ᱛᱚ ᱦᱟᱹᱛᱤ ᱞᱮᱠᱟᱱ ᱥᱚᱦᱨᱟᱭ ᱯᱚᱨᱚᱵᱽ ᱦᱚᱸᱜᱼᱚᱭ ᱡᱮ ᱢᱚᱬᱮ ᱥᱤᱧ ᱢᱚᱬᱮ ᱧᱤᱫᱟᱹ ᱨᱮᱱᱟᱜ ᱢᱤᱫᱴᱟᱝ ᱵᱮᱯᱟᱨ, ᱡᱟᱦᱟᱸ ᱫᱚ ᱟᱵᱚ ᱩᱢ ᱢᱟᱦᱟ, ᱵᱚᱸᱜᱟ ᱵᱩᱨᱩ, ᱠᱷᱩᱱᱴᱟᱹᱣ, ᱱᱚᱝᱠᱟ ᱠᱟᱛᱮ ᱡᱟᱞᱮ ᱢᱟᱦᱟ, ᱱᱚᱝᱠᱟ ᱠᱟᱛᱮ ᱡᱟᱦᱟᱸ ᱢᱚᱬᱮ ᱥᱤᱧ ᱢᱚᱬᱮ ᱧᱤᱫᱟᱹ ᱨᱮᱱᱟᱜ ᱢᱤᱫᱴᱟᱝ ᱥᱚᱦᱨᱟᱭ, ᱩᱱ ᱢᱟᱨᱟᱝ ᱢᱤᱫᱴᱟᱝ ᱥᱚᱝᱥᱠᱨᱤᱛᱤ ᱛᱟᱵᱚᱱ, ᱠᱟᱞᱪᱟᱨ ᱛᱟᱵᱚᱱ, ᱚᱱᱟ ᱡᱤᱭᱟᱹᱣ ᱫᱚᱦᱚ ᱞᱟᱹᱜᱤᱫ ᱛᱮ ᱱᱚᱰᱮᱱ ᱠᱚ ᱟᱛᱳ 16 ᱟᱱᱟ ᱱᱩᱱᱟᱹᱜ ᱪᱮᱦᱨᱟ ᱢᱤᱫᱴᱟᱝ ᱠᱚ ᱥᱟᱹᱛ ᱥᱟᱯᱲᱟᱣ ᱟᱠᱟᱫ ᱛᱟᱵᱚᱱ ᱫᱚ, ᱚᱱᱟ ᱞᱟᱹᱜᱤᱫ ᱛᱮ ᱟᱹᱰᱤ ᱜᱮ ᱢᱚᱡᱽ ᱵᱩᱡᱩᱜ ᱠᱟᱱᱟ᱾ ᱩᱱᱠᱩ ᱟᱹᱰᱤ ᱥᱟᱨᱦᱟᱣ ᱤᱧ ᱮᱢᱟ ᱠᱚᱣᱟ᱾ ᱟᱨ ᱚᱱᱟ ᱥᱟᱶᱛᱮ ᱛᱮᱦᱮᱧ ᱱᱚᱜᱼᱚᱭ ᱠᱷᱩᱱᱴᱟᱹᱣ ᱢᱟᱦᱟ ᱨᱮ ᱦᱮᱡ ᱠᱟᱛᱮ ᱤᱧ ᱦᱚᱸ ᱟᱹᱰᱤ ᱢᱚᱡᱽ ᱤᱧ ᱵᱩᱡᱷᱟᱹᱣ ᱮᱫᱟ ᱡᱮ ᱱᱚᱜᱼᱚᱭ ᱱᱩᱱᱟᱹᱜ ᱪᱮᱦᱨᱟ ᱱᱚᱜᱼᱚᱭ ᱫᱤᱱ ᱫᱤᱱ ᱛᱮ ᱥᱚᱝᱥᱠᱨᱤᱛᱤ ᱟᱨᱚ ᱡᱤᱭᱟᱹᱣ ᱫᱚᱦᱚ ᱞᱟᱹᱜᱤᱫ ᱛᱮ ᱱᱩᱱᱟᱹᱜ ᱪᱮᱦᱨᱟ ᱪᱮᱦᱨᱟ ᱠᱚ ᱠᱟᱹᱢᱤ ᱦᱚᱨᱟᱭᱮᱫ ᱛᱟᱵᱚᱱᱟ, ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱮᱱ ᱦᱤᱞᱳᱜ ᱫᱚ ᱛᱟᱦᱮᱸ ᱠᱟᱱᱟ ᱠᱷᱩᱱᱴᱟᱹᱣ ᱢᱟᱦᱟ᱾ ᱚᱱᱟ ᱠᱷᱩᱱᱴᱟᱹᱣ ᱢᱟᱦᱟ ᱨᱮᱫᱚ ᱰᱟᱝᱨᱟ ᱠᱟᱰᱟ ᱠᱚ ᱠᱷᱩᱱᱴᱟᱹᱣ ᱠᱚᱣᱟ᱾ ᱚᱱᱟᱛᱮ ᱥᱮᱛᱟᱜ ᱵᱮᱲᱟ ᱠᱷᱚᱱ 3 ᱵᱟᱡᱮ ᱦᱟᱹᱵᱤᱡ ᱛᱮᱫᱚ ᱰᱟᱝᱨᱟ ᱠᱟᱰᱟ ᱠᱚ ᱠᱷᱩᱱᱴᱟᱹᱣ ᱞᱮᱫ ᱠᱚᱣᱟ᱾ ᱤᱱᱟᱹ ᱛᱟᱭᱚᱢ ᱠᱷᱟᱱ ᱜᱮ ᱟᱰᱮ ᱯᱟᱥᱮ ᱨᱮᱱ ᱟᱛᱳ ᱦᱚᱲ ᱠᱚ ᱡᱟᱣᱨᱟᱭᱮᱱᱟ ᱟᱨ ᱵᱷᱮᱜᱟᱨ ᱵᱷᱮᱜᱟᱨ ᱥᱚᱦᱚᱨ ᱵᱟᱡᱟᱨ ᱠᱚᱨᱮᱱ ᱦᱚᱲ ᱦᱚᱸ ᱚᱱᱟ ᱴᱷᱟᱶ ᱨᱮᱠᱚ ᱡᱟᱣᱨᱟᱭᱮᱱᱟ᱾ ᱤᱱᱟᱹ ᱛᱟᱭᱚᱢ ᱫᱚ ᱯᱮᱲᱟ ᱠᱚ ᱟᱛᱟᱝ ᱫᱟᱨᱟᱢ ᱠᱟᱹᱢᱤ ᱠᱚ ᱮᱦᱚᱵ ᱠᱮᱜᱼᱟ᱾ ᱤᱱᱟᱹ ᱛᱟᱭᱚᱢ ᱠᱷᱟᱱ ᱜᱮ ᱥᱚᱦᱨᱟᱭ ᱯᱚᱨᱚᱵᱽ ᱨᱮᱭᱟᱜ ᱮᱱᱮᱡ ᱥᱮᱨᱮᱧ ᱠᱟᱹᱢᱤ ᱦᱚᱨᱟ ᱫᱚᱠᱚ ᱮᱛᱚᱦᱚᱵ ᱞᱮᱫ ᱛᱟᱦᱮᱸᱫ᱾ ᱟᱫᱚ ᱱᱚᱣᱟ ᱥᱚᱨᱦᱟᱭ ᱫᱚ ᱯᱟᱹᱦᱤᱞ ᱫᱚ ᱟᱛᱳ ᱨᱮ ᱛᱟᱦᱮᱸ ᱠᱟᱱᱟ, ᱡᱚᱛᱚ ᱠᱟᱱ ᱜᱮᱭᱟ᱾ ᱟᱞᱮ ᱛᱚ ᱢᱚᱴᱟᱢᱩᱴᱤ ᱥᱚᱦᱚᱨ ᱵᱟᱡᱟᱨ ᱨᱮ ᱢᱮᱱᱟᱜ ᱞᱮᱭᱟ, ᱡᱟᱦᱟᱸ ᱫᱚ ᱢᱟᱱᱮ ᱰᱟᱝᱨᱤ ᱠᱷᱩᱱᱴᱟᱹᱣ ᱞᱮᱠᱟ ᱢᱤᱫᱴᱟᱝ ᱯᱚᱨᱤᱥᱛᱷᱤᱛᱤ ᱵᱟᱹᱱᱩᱜ ᱟᱠᱟᱫᱟ, ᱴᱷᱤᱠ ᱟᱪᱷᱮ᱾ ᱥᱮ ᱢᱚᱴᱟᱢᱩᱴᱤ ᱡᱟᱦᱟᱸᱭ ᱵᱟᱡᱟᱨ ᱵᱷᱤᱛᱨᱤ ᱠᱚᱨᱮ ᱫᱟᱞᱟᱱ ᱵᱟᱲᱤ ᱠᱚᱨᱮ ᱢᱮᱱᱟᱜ ᱠᱚᱣᱟ, ᱱᱚᱜᱼᱚᱭ ᱡᱮ ᱢᱤᱫᱴᱟᱝ ᱯᱤᱴᱷᱟᱹ ᱨᱮᱱᱟᱜ ᱥᱟᱫ, ᱥᱚᱨᱦᱟᱭ ᱞᱟᱹᱭᱛᱮ ᱯᱤᱴᱷᱟᱹ ᱦᱚᱸᱛᱚ ᱢᱤᱫᱴᱟᱝ ᱠᱟᱱ ᱛᱟᱵᱚᱱᱟ᱾ ᱦᱮᱸ, ᱤᱱᱟᱹ ᱠᱚ ᱢᱤᱫᱴᱟᱝ ᱵᱷᱟᱜᱮ ᱢᱤᱫᱴᱟᱝ ᱡᱟᱭᱜᱟ ᱩᱯᱨᱩᱢ ᱠᱟᱛᱮ ᱟᱹᱞᱤᱧᱟᱜ ᱱᱚᱣᱟ ᱤᱭᱟᱹ ᱴᱚᱴᱷᱟ ᱨᱮ ᱢᱮᱱᱟᱜᱼᱟ, ᱛᱟᱦᱚᱞᱮ ᱯᱨᱚᱛᱛᱮᱠ ᱦᱚᱲ ᱜᱮᱞᱤᱧ ᱩᱯᱚᱵᱷᱳᱜᱽ ᱦᱚᱪᱚᱭᱮᱫ ᱠᱚᱣᱟ ᱟᱨᱠᱤ᱾ ᱦᱚᱲ ᱠᱚᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱱᱤᱭᱟᱹ ᱥᱮᱨᱢᱟ ᱫᱚ ᱡᱟᱹᱥᱛᱤ ᱠᱷᱚᱱ ᱡᱟᱹᱥᱛᱤ ᱦᱚᱲ ᱠᱚ ᱨᱟᱹᱥᱠᱟᱹ ᱡᱚᱝ ᱠᱟᱱᱟ᱾ ᱪᱮᱫᱟᱜ ᱥᱮ ᱯᱟᱨᱚᱢᱮᱱ ᱵᱟᱨ ᱥᱮᱨᱢᱟ ᱫᱚ ᱦᱩᱱᱟᱹᱝ ᱠᱳᱨᱳᱱᱟ ᱟᱡᱟᱨ ᱛᱟᱦᱮᱸ ᱠᱟᱱᱟ, ᱚᱱᱟ ᱠᱷᱟᱹᱛᱤᱨ ᱛᱮ ᱥᱚᱨᱠᱟᱨᱟᱜ ᱢᱟᱱᱟ ᱵᱟᱫᱷᱟ ᱛᱟᱦᱮᱸ ᱠᱟᱱᱟ, ᱚᱱᱟᱛᱮ ᱵᱟᱨ ᱥᱮᱨᱢᱟ ᱫᱚ ᱦᱩᱱᱟᱹᱝ ᱨᱟᱹᱥᱠᱟᱹ ᱠᱚᱫᱚ ᱵᱟᱝ ᱦᱩᱭ ᱞᱮᱱ ᱛᱟᱦᱮᱸᱫ᱾ ᱱᱤᱭᱟᱹ ᱥᱮᱨᱢᱟ ᱫᱚ ᱠᱳᱨᱳᱱᱟ ᱟᱡᱟᱨ ᱦᱚᱸ ᱵᱟᱹᱱᱩᱜ ᱟᱠᱟᱫᱟ ᱟᱨ ᱱᱟᱣᱟᱱ ᱡᱟᱦᱟᱱ ᱟᱡᱟᱨ ᱠᱚᱦᱚᱸ ᱟᱛᱳ ᱴᱚᱞᱟ ᱠᱚᱨᱮ ᱫᱚ ᱵᱟᱝ ᱥᱚᱲᱚ ᱵᱚᱞᱚ ᱟᱠᱟᱱᱟ᱾ ᱚᱱᱟᱛᱮ ᱡᱟᱹᱥᱛᱤ ᱠᱷᱚᱱ ᱡᱟᱹᱥᱛᱤ ᱦᱚᱲ ᱠᱚ ᱨᱟᱹᱥᱠᱟᱹ ᱡᱚᱝ ᱠᱟᱱᱟ᱾ ᱥᱚᱦᱨᱟᱭ ᱫᱚ ᱟᱵᱚᱨᱮᱱ ᱟᱹᱜᱤᱞ ᱦᱟᱲᱟᱢ ᱠᱚ, ᱢᱟᱱᱮ, ᱟᱵᱚᱨᱮ ᱡᱚᱠᱷᱚᱱ ᱡᱟᱱᱟᱢ ᱞᱮᱱᱟ, ᱡᱟᱱᱟᱢ ᱯᱚᱨᱮ ᱜᱮ ᱟᱵᱚᱨᱮᱱ ᱡᱟᱦᱟᱸᱭ ᱢᱟᱹᱱᱢᱤ ᱠᱚ ᱵᱤᱵᱷᱤᱱᱱᱚ ᱨᱚᱠᱚᱢ ᱟᱱᱟᱴ ᱠᱚᱨᱮ ᱠᱚ ᱯᱟᱲᱟᱣ ᱞᱮᱱᱟ᱾ ᱟᱫᱚ ᱱᱚᱣᱟ ᱟᱱᱟᱴ ᱠᱷᱚᱱ ᱡᱚᱠᱷᱚᱱ ᱠᱚ ᱞᱟᱲᱟ ᱫᱩᱜ ᱮᱱᱟ, ᱞᱟᱲᱟ ᱫᱩᱜ ᱯᱚᱨᱮ ᱚᱱᱟ ᱨᱟᱹᱥᱠᱟᱹ ᱥᱚᱫᱚᱨ ᱞᱟᱹᱜᱤᱫ ᱛᱮ ᱱᱩᱠᱩ ᱫᱚ ᱚᱱᱟ ᱥᱟᱹᱨᱤ ᱥᱚᱨᱦᱟᱭ ᱛᱟᱞᱟᱛᱮ ᱚᱱᱟ ᱨᱟᱹᱥᱠᱟᱹ ᱠᱚ ᱥᱚᱫᱚᱨ ᱞᱮᱫᱼᱟ᱾ ᱮᱵᱚᱝ ᱱᱚᱣᱟ ᱫᱚ ᱩᱱ ᱠᱷᱚᱱ ᱜᱮ ᱱᱤᱛᱚᱜ ᱦᱟᱹᱨᱤᱡ ᱱᱚᱣᱟ ᱥᱟᱹᱨᱤ ᱥᱚᱨᱦᱟᱭ ᱠᱚ ᱠᱚᱨᱟᱣ ᱟᱹᱜᱩᱭᱮᱫ ᱛᱟᱵᱚᱱᱟ, ᱟᱵᱚᱣᱟᱜ ᱱᱚᱣᱟ ᱥᱚᱝᱥᱠᱨᱤᱛᱤ ᱵᱟᱹᱡᱟᱹᱭ ᱫᱚᱦᱚ ᱞᱟᱹᱜᱤᱫ ᱛᱮ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱚᱱᱟ ᱥᱚᱦᱨᱟᱭ ᱯᱚᱨᱚᱵᱽ ᱡᱟᱦᱟᱸ ᱨᱮ ᱠᱚ ᱢᱟᱱᱟᱣ ᱵᱟᱛᱟᱣ ᱠᱮᱫ, ᱚᱸᱰᱮᱱᱟᱜ ᱰᱟᱹᱦᱤ ᱟᱹᱰᱤ ᱞᱟᱹᱴᱩ ᱜᱮᱭᱟ ᱥᱮ ᱟᱹᱰᱤ ᱢᱟᱨᱟᱝ ᱜᱮᱭᱟ᱾ ᱮᱱ ᱨᱮᱦᱚᱸ ᱚᱱᱟ ᱰᱟᱹᱦᱤ ᱦᱚᱲ ᱛᱮᱠᱚ ᱯᱮᱨᱮᱡ ᱠᱮᱜᱼᱟ᱾ ᱱᱩᱱᱟᱹᱜ ᱦᱟᱡᱟᱨ ᱦᱟᱡᱟᱨ ᱦᱚᱲ ᱠᱚ ᱡᱟᱣᱨᱟ ᱞᱮᱱᱟ ᱚᱱᱟ ᱥᱚᱦᱨᱟᱭ ᱯᱚᱨᱚᱵᱽ ᱟᱠᱷᱲᱟ ᱨᱮ᱾ ᱡᱟᱦᱟᱸ ᱥᱮᱫ ᱜᱮᱢ ᱠᱚᱭᱚᱜᱟ, ᱚᱱᱛᱮ ᱜᱮ ᱠᱷᱟᱹᱞᱤ ᱦᱚᱲ ᱟᱨ ᱦᱚᱲ ᱜᱮᱠᱚ ᱧᱮᱞᱚᱜ ᱠᱟᱱ ᱛᱟᱦᱮᱸᱫ᱾ ᱟᱹᱰᱤ ᱥᱟᱸᱜᱮ ᱦᱚᱲ ᱠᱚ ᱡᱟᱣᱨᱟ ᱞᱮᱱᱛᱮ ᱡᱷᱚᱛᱚ ᱦᱚᱲᱟᱜ ᱢᱚᱱ ᱜᱮ ᱨᱟᱹᱥᱠᱟᱹ ᱛᱮ ᱚᱱᱛᱚᱨ ᱢᱚᱱᱮ ᱠᱚᱫᱚ ᱯᱮᱨᱮᱡ ᱞᱮᱱ ᱛᱟᱠᱚ ᱛᱟᱦᱮᱸᱫ᱾ ᱡᱟᱦᱟᱸᱭ ᱦᱚᱲ ᱜᱮ ᱚᱱᱟ ᱥᱚᱦᱨᱟᱭ ᱯᱚᱨᱚᱵᱽ ᱟᱠᱷᱲᱟ ᱨᱮᱠᱚ ᱥᱮᱴᱮᱨ ᱞᱮᱱᱟ, ᱩᱱᱠᱩ ᱦᱚᱲ ᱜᱮ ᱵᱟᱝᱢᱟ ᱨᱟᱹᱥᱠᱟᱹ ᱵᱮᱜᱚᱨ ᱫᱚ ᱵᱟᱝ ᱠᱚ ᱨᱩᱣᱟᱹᱲ ᱟᱠᱟᱱᱟ᱾ ᱱᱚᱣᱟ ᱠᱚ ᱵᱮᱯᱟᱨ ᱛᱮᱫᱚ ᱟᱞᱮ ᱡᱚᱛᱚᱴᱟ ᱥᱚᱢᱵᱷᱚᱵ ᱞᱮ ᱪᱮᱥᱴᱟ ᱟᱠᱟᱫᱟ ᱡᱟᱛᱮ ᱥᱩᱨᱚᱠᱠᱷᱤᱛᱚ ᱵᱷᱟᱵᱛᱮ ᱱᱚᱣᱟ ᱠᱚᱨᱟᱣ ᱜᱟᱱᱚᱜ ᱢᱟ᱾ ᱦᱮᱸ, ᱟᱞᱮ ᱜᱤᱫᱽᱨᱟᱹ ᱠᱚᱞᱮ ᱞᱟᱹᱭ ᱟᱠᱟᱫ ᱠᱚᱣᱟ ᱡᱟᱛᱮ ᱱᱚᱣᱟ ᱠᱚ ᱰᱟᱹᱝᱨᱤ ᱡᱟᱦᱟᱸ ᱠᱚ ᱛᱚᱞ ᱦᱩᱭ ᱟᱠᱟᱱᱟ, ᱡᱚᱛᱚ ᱦᱚᱲ ᱜᱮ ᱡᱮᱢᱚᱱ ᱨᱟᱹᱥᱠᱟᱹ ᱠᱟᱛᱮ ᱠᱚ ᱥᱚᱴᱷᱤᱠ ᱵᱷᱟᱵᱛᱮ ᱱᱚᱰᱮ ᱠᱚ ᱮᱱᱡᱚᱭ ᱫᱟᱲᱮᱭᱟᱜ ᱢᱟ ᱱᱚᱣᱟ᱾ ᱥᱚᱦᱨᱟᱭ ᱯᱚᱨᱚᱵᱽ ᱨᱮᱭᱟᱜ ᱟᱠᱷᱲᱟ ᱥᱟᱯᱲᱟᱣ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱛᱤᱱᱟᱹᱜ ᱫᱤᱱ ᱪᱟᱞᱟᱜ ᱠᱟᱱᱟ ᱦᱩᱱᱟᱹᱝ ᱜᱮ ᱥᱟᱱᱛᱟᱲ ᱥᱚᱢᱟᱡᱽ ᱨᱮᱭᱟᱜ ᱟᱹᱰᱤ ᱜᱟᱱ ᱡᱤᱱᱤᱥ ᱠᱚ ᱟᱫ ᱪᱟᱞᱟᱜ ᱠᱟᱱᱟ᱾ ᱚᱱᱟᱛᱮ ᱩᱱᱠᱩ ᱫᱚ ᱢᱤᱫᱴᱟᱝ ᱰᱟᱹᱦᱤ ᱨᱮ ᱡᱷᱚᱛᱚ ᱞᱮᱠᱟᱱᱟᱜ ᱮᱱᱮᱡ ᱥᱮᱨᱮᱧ ᱠᱚ ᱩᱫᱩᱜ ᱥᱚᱫᱚᱨ ᱠᱮᱜᱼᱟ, ᱡᱟᱛᱮ ᱥᱟᱱᱛᱟᱲ ᱥᱚᱢᱟᱡᱽ ᱨᱮᱭᱟᱜ ᱥᱚᱦᱨᱟᱭ ᱨᱮ ᱪᱮᱫ ᱞᱮᱠᱟ ᱱᱤᱭᱚᱢ ᱱᱮᱢᱟᱪᱟᱨ ᱛᱟᱦᱮᱸ ᱠᱟᱱᱟ, ᱪᱮᱫ ᱞᱮᱠᱟ ᱠᱷᱩᱱᱴᱟᱹᱣ ᱰᱟᱝᱨᱟ ᱠᱚ ᱪᱟᱨᱦᱟᱣᱮᱫ ᱠᱚᱣᱟ, ᱪᱮᱫ ᱞᱮᱠᱟ ᱯᱟᱹᱭᱠᱟᱹ ᱦᱟᱹᱠᱩ ᱫᱚᱱᱟ, ᱚᱱᱟ ᱠᱚ ᱥᱟᱱᱟᱢ ᱚᱱᱟ ᱥᱚᱦᱨᱟᱭ ᱯᱚᱨᱚᱵᱽ ᱟᱠᱷᱲᱟ ᱨᱮᱠᱚ ᱩᱫᱩᱜ ᱥᱚᱫᱚᱨ ᱠᱮᱜᱼᱟ᱾ ᱵᱟᱸᱠᱩᱲᱟ ᱠᱷᱚᱱ ᱥᱤᱫᱷᱩ ᱢᱟᱨᱰᱤᱭᱟᱜ ᱨᱤᱯᱳᱨᱴ, ᱴᱨᱟᱭᱤᱵᱽ ᱴᱤᱵᱷᱤ᱾ ᱥᱚᱦᱨᱟᱭ ᱯᱚᱨᱚᱵᱽ ᱚᱠᱛᱚ ᱧᱮᱞ ᱞᱮᱱᱟ ᱰᱟᱝᱨᱟ ᱠᱷᱩᱱᱴᱟᱹᱣ ᱨᱮᱭᱟᱜ ᱪᱤᱛᱟᱹᱨ, ᱟᱨ ᱚᱱᱟ ᱰᱟᱝᱨᱟ ᱠᱷᱩᱱᱴᱟᱹᱣ ᱛᱟᱞᱟᱛᱮ ᱟᱹᱰᱤᱜᱟᱱ ᱦᱚᱲ ᱠᱚ ᱨᱟᱹᱥᱠᱟᱹ ᱠᱮᱫᱟ᱾ ᱱᱚᱣᱟ ᱪᱤᱛᱟᱹᱨ ᱧᱮᱞ ᱟᱠᱟᱱᱟ ᱩᱲᱤᱥᱥᱟ ᱯᱚᱱᱚᱛ ᱵᱟᱞᱮᱥᱚᱨ ᱦᱚᱱᱚᱛ ᱨᱮᱭᱟᱜ ᱵᱟᱞᱤᱭᱟᱯᱟᱞ ᱥᱟᱱᱛᱟᱲ ᱟᱛᱳ ᱨᱮ᱾ ᱥᱚᱦᱨᱟᱭ ᱪᱟᱸᱫᱳ ᱨᱮᱫᱚ ᱟᱹᱰᱤ ᱜᱟᱱ ᱥᱟᱱᱛᱟᱲ ᱟᱛᱳ ᱨᱮᱱ ᱥᱟᱱᱛᱟᱲ ᱜᱮᱠᱚ ᱥᱚᱦᱨᱟᱭᱮᱱᱟ ᱟᱨ ᱠᱚ ᱥᱚᱦᱨᱟᱭᱚᱜ ᱠᱟᱱᱟ᱾ ᱚᱱᱠᱟᱜᱮ ᱢᱤᱫ ᱪᱤᱛᱟᱹᱨ ᱧᱮᱞ ᱮᱱᱟ ᱩᱲᱤᱥᱥᱟ ᱯᱚᱱᱚᱛ ᱵᱟᱞᱮᱥᱚᱨ ᱦᱚᱱᱚᱛ ᱨᱮᱭᱟᱜ ᱵᱟᱞᱤᱭᱟᱯᱟᱞ ᱥᱟᱱᱛᱟᱲ ᱟᱛᱳ ᱨᱮ᱾ ᱚᱱᱟ ᱟᱛᱳ ᱨᱮᱱ ᱦᱚᱲ ᱦᱚᱸ ᱟᱹᱰᱤ ᱡᱟᱠᱡᱚᱢᱚᱠ ᱟᱛᱮ ᱥᱚᱦᱨᱟᱭ ᱯᱚᱨᱚᱵᱽ ᱫᱚᱠᱚ ᱢᱟᱱᱟᱣ ᱠᱮᱜᱼᱟ᱾ ᱥᱚᱦᱨᱟᱭ ᱯᱚᱨᱚᱵᱽ ᱚᱠᱛᱚ ᱨᱮ ᱚᱱᱟ ᱟᱛᱳ ᱨᱮᱦᱚᱸ ᱧᱮᱞ ᱮᱱᱟ ᱰᱟᱝᱨᱟ ᱠᱚ ᱠᱷᱩᱱᱴᱟᱹᱣ ᱠᱮᱫ ᱠᱚᱣᱟ᱾ ᱰᱟᱝᱨᱟ ᱠᱷᱩᱱᱴᱟᱹᱣ ᱚᱠᱛᱚ ᱨᱮᱫᱚ ᱟᱹᱰᱤ ᱜᱟᱱ ᱞᱟᱹᱣᱲᱤᱭᱟ ᱠᱚ ᱟᱨ ᱯᱟᱹᱭᱠᱟᱹ ᱦᱟᱹᱠᱩ ᱵᱷᱮᱜᱟᱨ ᱵᱷᱮᱜᱟᱨ ᱟᱛᱳ ᱴᱚᱞᱟ ᱠᱷᱚᱱ ᱥᱮᱴᱮᱨ ᱠᱟᱛᱮ ᱩᱱᱠᱩ ᱫᱚ ᱦᱟᱨᱛᱟ ᱛᱮ ᱵᱟᱝᱠᱷᱟᱱ ᱡᱟᱦᱟᱱ ᱵᱚᱥᱛᱟ ᱛᱟᱱᱟᱜ ᱛᱮ ᱩᱱᱠᱩ ᱰᱟᱝᱨᱟ ᱠᱚ ᱨᱚᱯᱚᱜ ᱚᱪᱚ ᱠᱚᱣᱟ ᱟᱨ ᱠᱚ ᱠᱷᱤᱞᱰᱩ ᱠᱚᱣᱟ᱾ ᱚᱱᱟᱜᱮ ᱠᱷᱩᱱᱴᱟᱹᱣ ᱨᱮᱭᱟᱜ ᱢᱟᱨᱟᱝ ᱠᱷᱮᱞ ᱮᱱᱮᱡ ᱫᱚ ᱠᱟᱱᱟ᱾ ᱞᱟᱹᱣᱲᱤᱭᱟ ᱟᱨ ᱯᱟᱹᱭᱠᱟᱹ ᱦᱟᱹᱠᱩ ᱫᱚ ᱛᱩᱢᱫᱟᱜ ᱴᱟᱢᱟᱠ, ᱡᱷᱟᱭ ᱠᱚᱨᱛᱟᱞ, ᱨᱮᱜᱽᱲᱟ ᱵᱟᱱᱟᱢ, ᱛᱤᱨᱭᱳ ᱟᱛᱮ ᱠᱚ ᱦᱤᱡᱩᱜᱼᱟ ᱵᱷᱮᱜᱟᱨ ᱵᱷᱮᱜᱟᱨ ᱟᱛᱳ ᱴᱚᱞᱟ ᱠᱷᱚᱱ᱾ ᱩᱱᱠᱩ ᱫᱚ ᱰᱟᱝᱨᱟ ᱦᱟᱜ ᱦᱚᱴᱚᱜ ᱨᱮ ᱠᱟᱹᱣᱰᱤ ᱢᱟᱞᱟ, ᱰᱟᱝᱨᱟ ᱦᱟᱜ ᱵᱚᱦᱚᱜ ᱨᱮ ᱦᱩᱲᱩ ᱜᱮᱞᱮ, ᱰᱟᱝᱨᱟ ᱦᱟᱜ ᱦᱚᱴᱚᱜ ᱨᱮ ᱯᱤᱴᱷᱟᱹ᱾ ᱯᱤᱴᱷᱟᱹ ᱞᱟᱹᱰᱩ ᱡᱟᱦᱟᱸ ᱠᱚ ᱛᱟᱦᱮᱱᱟ, ᱚᱱᱟ ᱠᱚᱦᱚᱸ ᱠᱷᱮᱞ ᱛᱟᱞᱟᱛᱮ ᱟᱨ ᱪᱟᱨᱦᱟᱣ ᱛᱟᱞᱟᱛᱮ ᱩᱱᱠᱩ ᱴᱷᱮᱱ ᱠᱷᱚᱱ ᱠᱚ ᱨᱮᱡᱟ᱾ ᱡᱩᱫᱤ ᱰᱟᱝᱨᱟ ᱴᱷᱮᱱ ᱵᱟᱝ ᱨᱚᱜ ᱥᱮ ᱨᱚᱯᱚᱜ ᱦᱚᱪᱚ ᱠᱟᱛᱮ ᱟᱠᱚ ᱚᱱᱟ ᱯᱤᱴᱷᱟᱹ ᱞᱟᱹᱰᱩ ᱠᱚ ᱨᱮᱡ ᱫᱟᱲᱮᱭᱟᱜ ᱠᱷᱟᱱ, ᱛᱟᱦᱚᱞᱮ ᱠᱷᱩᱱᱴᱟᱹᱣ ᱰᱟᱝᱨᱟ ᱪᱟᱨᱦᱟᱣ ᱠᱟᱛᱮ ᱡᱤᱛᱠᱟᱹᱨ ᱮᱱᱟ ᱠᱚ ᱢᱮᱱ ᱛᱮᱦᱚᱸ ᱠᱚ ᱢᱚᱱᱮᱭᱟ᱾ ᱥᱟᱱᱛᱟᱲ ᱟᱛᱳ ᱨᱮᱫᱚ ᱟᱹᱰᱤ ᱜᱟᱱ ᱰᱟᱝᱨᱟ ᱠᱚᱫᱚ ᱠᱩᱞᱦᱤ ᱠᱩᱞᱦᱤ ᱛᱮᱠᱚ ᱛᱚᱞ ᱠᱟᱠᱚᱣᱟ᱾ ᱩᱱᱠᱩ ᱫᱚ ᱢᱟᱨᱟᱝ ᱢᱚᱴᱟ ᱵᱟᱵᱮᱨ ᱛᱮᱠᱚ ᱛᱚᱞ ᱠᱟᱠᱚᱣᱟ ᱟᱨ ᱩᱱᱠᱩ ᱰᱟᱝᱨᱟ ᱠᱚ ᱠᱷᱩᱱᱴᱟᱹᱣ ᱠᱟᱠᱚ, ᱚᱱᱟ ᱨᱮᱭᱟᱜ ᱢᱟᱨᱟᱝ ᱩᱥᱩᱞ ᱠᱷᱩᱱᱴᱤ ᱨᱮᱦᱚᱸ ᱴᱟᱠᱟ ᱯᱚᱭᱥᱟ ᱠᱚ ᱮᱢ ᱠᱟᱜᱼᱟ᱾ ᱡᱩᱫᱤ ᱡᱟᱦᱟᱸᱭ ᱫᱟᱲᱮᱭᱟᱜ ᱠᱷᱟᱱ, ᱛᱟᱦᱚᱞᱮ ᱚᱱᱟ ᱦᱚᱸᱠᱚ ᱤᱫᱤ ᱛᱚᱨᱟᱭᱟ᱾ ᱱᱚᱣᱟ ᱫᱚ ᱦᱩᱭᱩᱜ ᱠᱟᱱᱟ ᱟᱵᱚ ᱥᱟᱱᱛᱟᱲ ᱠᱚᱣᱟᱜ, ᱠᱷᱮᱨᱣᱟᱲ ᱠᱚᱣᱟᱜ ᱟᱹᱫᱤᱢ ᱯᱚᱨᱚᱢᱯᱚᱨᱟ ᱨᱮᱱᱟᱜ ᱱᱚᱣᱟ ᱫᱚ, ᱱᱚᱣᱟ ᱫᱚᱞᱮ ᱢᱟᱱᱟᱣ ᱵᱟᱛᱟᱣᱮᱫ ᱜᱮᱭᱟ᱾ ᱱᱚᱣᱟ ᱫᱚ ᱚᱱᱟ ᱫᱚ ᱵᱟᱹᱧ ᱞᱟᱹᱭ ᱫᱟᱲᱮᱭᱟᱜᱼᱟ, ᱤᱧ ᱢᱟ ᱛᱮᱦᱮᱧ ᱜᱟᱯᱟᱭᱤᱡ ᱠᱟᱹᱱᱟᱹᱧ, ᱛᱚ ᱜᱚᱲᱚᱢ ᱵᱟᱵᱟ ᱠᱷᱚᱡᱟᱜ ᱱᱚᱣᱟ ᱫᱚ ᱪᱟᱹᱞᱩ ᱦᱮᱡ ᱟᱠᱟᱱ ᱛᱟᱞᱮᱭᱟ᱾ ᱠᱩᱱᱟᱹᱢᱤ ᱫᱚ ᱦᱩᱭᱩᱜ ᱠᱟᱱᱟ, ᱟᱵᱚᱣᱟᱜ ᱫᱚ ᱚᱠᱚᱭ ᱞᱟᱹᱭ ᱠᱮᱫ ᱠᱟᱛᱷᱟ ᱠᱷᱟᱱ ᱫᱚ ᱪᱟᱸᱫᱚ ᱵᱚᱫᱚᱞᱚᱜ ᱠᱟᱱᱟ, ᱠᱩᱱᱟᱹᱢᱤ ᱨᱮ ᱪᱟᱸᱫᱚ ᱵᱚᱫᱚᱞᱚᱜ ᱠᱟᱱᱟ, ᱚᱱᱟ ᱠᱷᱟᱹᱛᱤᱨ ᱛᱮ ᱠᱩᱱᱟᱹᱢᱤ ᱪᱟᱸᱫᱚ ᱛᱟᱭᱚᱢ ᱞᱮ ᱥᱚᱦᱨᱟᱭᱚᱜ ᱠᱟᱱᱟ᱾ ᱠᱩᱱᱟᱹᱢᱤ ᱫᱚ ᱫᱤᱠᱩ ᱦᱤᱥᱟᱹᱵ ᱛᱮᱫᱚ ᱠᱟᱨᱛᱤᱠ ᱚᱢᱟᱵᱚᱥᱥᱟ, ᱟᱵᱚ ᱦᱚᱲ ᱦᱤᱥᱟᱹᱵ ᱛᱮᱫᱚ ᱦᱩᱭᱩᱜ ᱠᱟᱱᱟ, ᱢᱟᱱᱮ ᱚᱠᱚᱭ ᱞᱟᱹᱭ ᱠᱮᱫ ᱠᱷᱟᱱ ᱫᱚ ᱥᱚᱦᱨᱟᱭ ᱵᱚᱸᱜᱟ ᱫᱚ ᱫᱟᱸᱥᱟᱭ ᱵᱚᱸᱜᱟ ᱟᱨ ᱥᱚᱦᱨᱟᱭ ᱵᱚᱸᱜᱟ ᱚᱱᱠᱟ᱾ ᱱᱚᱰᱮ ᱫᱚ 47 ᱚᱲᱟᱜ, 47᱾ ᱥᱚᱦᱨᱟᱭ ᱫᱚ ᱦᱩᱭᱩᱜ ᱠᱟᱱᱟ ᱯᱚᱨᱚᱢᱯᱚᱨᱟ, ᱟᱵᱚ ᱠᱷᱮᱨᱣᱟᱲ ᱠᱚᱣᱟᱜ, ᱟᱹᱫᱤᱢ ᱠᱚᱣᱟᱜ ᱱᱚᱣᱟ ᱦᱩᱭᱩᱜ ᱠᱟᱱᱟ ᱯᱚᱨᱚᱢᱯᱚᱨᱟ, ᱱᱚᱣᱟ ᱢᱤᱫᱴᱮᱱ ᱫᱷᱚᱨᱚᱢ, ᱱᱚᱣᱟ ᱢᱤᱫᱴᱮᱱ ᱡᱟᱹᱛᱤ ᱨᱮᱱᱟᱜ ᱟᱹᱰᱤᱜᱟᱱ ᱠᱤᱪᱷᱩ ᱯᱚᱨᱚᱢᱯᱚᱨᱟ᱾ ᱪᱮᱫ ᱦᱚᱸ ᱵᱟᱝ ᱪᱤᱠᱟᱹ, ᱠᱤᱱᱛᱩ ᱫᱷᱚᱨᱚᱢ ᱯᱟᱞᱚᱱ ᱦᱩᱭᱩᱜ ᱜᱮᱭᱟ᱾ ᱵᱚᱸᱜᱟ ᱵᱩᱨᱩ ᱟᱵᱚᱱ ᱠᱚᱫᱚ ᱟᱵᱚ ᱜᱮᱵᱚᱱ ᱥᱮᱵᱟ ᱫᱮᱵᱟ ᱠᱚᱣᱟ, ᱟᱵᱚ ᱫᱚ ᱚᱱᱟ ᱠᱟᱛᱷᱟ ᱵᱚᱱ ᱢᱟᱱᱟᱣ ᱵᱟᱛᱟᱣ ᱜᱮᱭᱟ᱾ ᱟᱛᱳ ᱨᱮᱱ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱚᱱᱟ ᱟᱛᱳ ᱨᱮᱫᱚ ᱡᱟᱣ ᱥᱮᱨᱢᱟ ᱜᱮ ᱰᱟᱝᱨᱟ ᱫᱚᱠᱚ ᱠᱷᱩᱱᱴᱟᱹᱣᱮᱫ ᱠᱚᱣᱟ᱾ ᱪᱮᱫ ᱞᱮᱠᱟ ᱥᱮᱫᱟᱭ ᱠᱷᱚᱱ ᱟᱹᱜᱤᱞ ᱦᱟᱯᱲᱟᱢ ᱠᱚᱠᱚ ᱞᱟᱹᱭ ᱟᱹᱜᱩ ᱟᱠᱟᱫ ᱠᱚ, ᱚᱱᱟ ᱠᱚ ᱱᱤᱭᱟᱢ ᱱᱮᱢᱟᱪᱟᱨ ᱛᱟᱞᱟ ᱛᱮᱜᱮ ᱜᱟᱹᱭ ᱰᱟᱝᱨᱟ ᱠᱚᱫᱚ ᱠᱚ ᱠᱷᱩᱱᱴᱟᱹᱣᱮᱫ ᱠᱚᱣᱟ᱾ ᱡᱟᱦᱟᱸ ᱫᱚ ᱵᱟᱰᱟᱭᱚᱜ ᱠᱟᱱᱟ, ᱥᱚᱦᱨᱟᱭ ᱨᱮᱭᱟᱜ ᱯᱩᱭᱞᱩ ᱦᱤᱞᱳᱜ ᱩᱢ ᱱᱟᱲᱠᱟ ᱢᱟᱦᱟ, ᱩᱢ ᱢᱟᱦᱟ, ᱵᱚᱸᱜᱟᱱ ᱢᱟᱦᱟ ᱯᱟᱨᱚᱢ ᱠᱟᱛᱮ ᱠᱷᱩᱱᱴᱟᱹᱣ ᱢᱟᱦᱟ ᱦᱤᱞᱳᱜ ᱫᱚ ᱠᱷᱩᱱᱴᱟᱹᱣ ᱰᱟᱝᱨᱟ ᱠᱚ ᱪᱟᱨᱦᱟᱣ ᱠᱚᱣᱟ᱾ ᱰᱟᱝᱨᱟ ᱠᱷᱩᱱᱴᱤ ᱨᱮ ᱛᱚᱞ ᱠᱟᱛᱮ ᱩᱱᱤ ᱫᱚ ᱟᱹᱰᱤ ᱞᱮᱠᱟ ᱛᱮᱠᱚ ᱥᱟᱡᱟᱣ ᱥᱟᱯᱲᱟᱣᱮᱭᱟ ᱟᱨ ᱯᱤᱴᱷᱟᱹ ᱞᱟᱹᱰᱩ ᱠᱚᱠᱚ ᱛᱚᱞᱟᱭᱟ᱾ ᱚᱱᱟ ᱠᱷᱩᱱᱴᱤ ᱴᱷᱮᱱ ᱜᱷᱟᱨᱚᱸᱡᱽ ᱨᱮᱱ ᱦᱚᱲ ᱫᱚᱠᱚ ᱵᱚᱸᱜᱟ ᱵᱩᱨᱩᱭᱟ ᱟᱨ ᱩᱱᱤ ᱰᱟᱝᱨᱟ ᱫᱚ ᱜᱷᱟᱨᱚᱸᱡᱽ ᱨᱮᱱ ᱦᱚᱲ ᱜᱮᱠᱚ ᱪᱤᱢᱟᱹᱣᱲᱟ ᱟᱛᱮ ᱢᱟᱹᱱ ᱢᱟᱱᱚᱛ ᱠᱚ ᱮᱢᱟᱭᱟ᱾ ᱤᱱᱟᱹ ᱛᱟᱭᱚᱢ ᱵᱷᱮᱜᱟᱨ ᱵᱷᱮᱜᱟᱨ ᱟᱛᱳ ᱨᱮᱱ ᱦᱚᱲ ᱫᱚ ᱩᱱᱤ ᱰᱟᱝᱨᱟ ᱠᱚ ᱪᱟᱨᱦᱟᱣᱮᱭᱟ᱾ ᱥᱚᱦᱨᱟᱭ ᱯᱚᱨᱚᱵᱽ ᱚᱠᱛᱚ ᱨᱮ ᱪᱮᱫ ᱞᱮᱠᱟ ᱥᱮᱨᱮᱧ ᱫᱩᱨᱟᱹᱝ ᱠᱚ ᱢᱮᱱᱟᱜᱼᱟ, ᱚᱱᱟ ᱥᱮᱨᱮᱧ ᱫᱩᱨᱟᱹᱝ ᱠᱚᱜᱮ ᱵᱟᱝᱢᱟ ᱟᱨᱦᱚᱸ ᱠᱚ ᱥᱮᱨᱮᱧ ᱫᱚᱦᱲᱟᱭᱟ, ᱡᱟᱦᱟᱸ ᱫᱚ ᱥᱮᱫᱟᱭ ᱠᱷᱚᱱ ᱡᱟᱦᱟᱸ ᱦᱟᱯᱲᱟᱢ ᱠᱚᱠᱚ ᱥᱮᱨᱮᱧ ᱟᱹᱜᱩ ᱟᱠᱟᱫ, ᱚᱱᱠᱟ ᱜᱮ ᱱᱤᱛ ᱨᱮᱦᱚᱸ ᱚᱱᱟ ᱥᱮᱨᱮᱧ ᱫᱩᱨᱟᱹᱝ ᱡᱟᱛᱮ ᱫᱷᱟᱹᱨᱛᱤ ᱯᱩᱨᱤ ᱨᱮ ᱵᱟᱧᱪᱟᱣ ᱛᱟᱦᱮᱱ ᱥᱮ ᱯᱚᱯᱚᱝᱲᱟ ᱠᱚᱠᱚ ᱥᱮᱬᱟ ᱫᱟᱲᱮᱭᱟᱜ ᱢᱟ, ᱚᱱᱟᱛᱮ ᱱᱤᱛ ᱨᱮᱦᱚᱸ ᱠᱚ ᱥᱮᱨᱮᱧ ᱤᱫᱤᱭᱮᱫ ᱠᱟᱱ ᱜᱮᱭᱟ᱾ ᱟᱛᱳ ᱦᱚᱲ ᱠᱚᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱰᱟᱝᱨᱟ ᱠᱷᱩᱱᱴᱟᱹᱣ ᱛᱟᱭᱚᱢ ᱟᱹᱭᱩᱵ ᱵᱮᱲᱟ ᱥᱮᱫ ᱫᱚ ᱟᱨᱦᱚᱸ ᱟᱛᱳ ᱨᱮᱱ ᱥᱟᱱᱟᱢ ᱠᱩᱲᱤ ᱠᱚᱲᱟ ᱟᱛᱮ ᱜᱩᱵᱩᱰ ᱜᱩᱵᱩᱰ ᱠᱚ ᱮᱱᱮᱡ ᱥᱮᱨᱮᱧᱟ᱾ ᱤᱱᱠᱟ ᱠᱚᱛᱮ ᱜᱮ ᱵᱟᱝᱢᱟ ᱥᱚᱦᱨᱟᱭ ᱯᱚᱨᱚᱵᱽ ᱨᱮᱭᱟᱜ ᱢᱚᱬᱮ ᱢᱟᱦᱟ ᱫᱚᱠᱚ ᱯᱟᱨᱚᱢᱟ᱾ ᱵᱟᱞᱮᱥᱚᱨ ᱠᱷᱚᱱ ᱥᱩᱵᱨᱚᱛ ᱠᱩᱢᱟᱨ ᱢᱩᱨᱢᱩᱣᱟᱜ ᱨᱤᱯᱳᱨᱴ, ᱴᱨᱟᱭᱤᱵᱽ ᱴᱤᱵᱷᱤ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱡᱽᱜᱳᱵᱤᱱᱫᱚᱯᱩᱨ ᱵᱚᱱᱚᱛ ᱨᱮᱱᱟᱜ ᱞᱟᱴᱤᱡᱰᱤ ᱟᱛᱳ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱢᱤᱫ ᱢᱤᱫᱩᱱ ᱦᱩᱭᱮᱱᱟ᱾ ᱢᱤᱫᱩᱱ ᱨᱮᱱᱟᱜ ᱥᱟᱛᱟᱢ ᱫᱚ ᱛᱟᱦᱮᱸ ᱠᱟᱱᱟ ᱥᱟᱱᱛᱟᱲ ᱦᱚᱲ ᱦᱚᱯᱚᱱ ᱪᱤᱠᱟᱹᱛᱮ ᱵᱟᱧᱪᱟᱜ ᱟᱠᱚ ᱵᱷᱟᱨᱚᱛ ᱫᱤᱥᱚᱢ ᱨᱮ, ᱢᱟᱹᱡᱷᱤ ᱠᱚ ᱪᱤᱠᱟᱹᱛᱮ ᱚᱫᱷᱤᱠᱟᱨ ᱠᱚ ᱧᱟᱢᱟ, ᱚᱱᱟ ᱥᱟᱶᱛᱮ ᱟᱹᱱ ᱟᱹᱨᱤ ᱪᱤᱠᱟᱹᱛᱮ ᱠᱮᱴᱮᱡᱚᱜᱼᱟ᱾ ᱥᱮᱴᱮᱨ ᱠᱚ ᱛᱟᱦᱮᱸ ᱠᱟᱱᱟ ᱨᱟᱥᱴᱨᱤᱭᱚ ᱟᱹᱫᱤᱵᱟᱹᱥᱤ ᱮᱠᱚᱛᱟ ᱯᱚᱨᱤᱥᱚᱫᱽ ᱢᱚᱧᱪᱚ ᱩᱲᱤᱥᱥᱟ ᱨᱤᱱᱤᱡ ᱞᱚᱵᱚᱜᱷᱚᱱᱚ ᱢᱩᱨᱢᱩ, ᱠᱟᱨᱛᱤᱠ ᱥᱚᱨᱮᱱ, ᱥᱮᱵᱟᱛᱤ ᱥᱚᱨᱮᱱ ᱥᱟᱶᱛᱮ ᱨᱟᱡᱽᱜᱳᱵᱤᱱᱫᱚᱯᱩᱨ ᱨᱮᱱ ᱯᱤᱞ ᱯᱟᱨᱜᱟᱱᱟ ᱜᱷᱚᱱᱚᱥᱭᱟᱢ ᱢᱩᱨᱢᱩ᱾ ᱟᱨ ᱱᱚᱰᱮ ᱢᱤᱫᱩᱱ ᱫᱚ ᱱᱚᱣᱟ ᱤᱫᱤ ᱠᱟᱛᱮᱫ ᱦᱩᱭ ᱞᱮᱱᱟ ᱡᱮ ᱟᱹᱫᱤᱵᱟᱹᱥᱤ ᱠᱚ ᱞᱟᱹᱜᱤᱫ ᱡᱟᱦᱟᱸ ᱥᱚᱝᱵᱤᱫᱷᱟᱱ ᱨᱮ ᱦᱚᱠ ᱟᱹᱭᱫᱟᱹᱨᱤ ᱢᱮᱱᱟᱜᱼᱟ, ᱚᱱᱟ ᱠᱚ ᱟᱵᱚᱨᱤᱱ ᱟᱹᱫᱤᱵᱟᱹᱥᱤ ᱦᱚᱲ ᱵᱟᱠᱚ ᱵᱟᱲᱟᱭ ᱤᱫᱤᱛᱮ ᱚᱱᱟ ᱦᱚᱠ ᱟᱹᱭᱫᱟᱹᱨᱤ ᱱᱤᱛᱚᱝ ᱵᱟᱹᱭ ᱵᱟᱹᱭᱛᱮ ᱪᱟᱵᱟ ᱤᱫᱤᱜ ᱠᱟᱱᱟ, ᱵᱟᱝᱠᱷᱟᱱ ᱢᱩᱪᱟᱹᱫ ᱤᱫᱤᱜ ᱠᱟᱱᱟ, ᱡᱟᱦᱟᱸᱭ ᱵᱟᱹᱭᱨᱤ ᱠᱚᱠᱚ ᱢᱩᱪᱟᱹᱫ ᱤᱫᱤᱭᱮᱫᱼᱟ᱾ ᱛᱚ ᱱᱚᱣᱟ ᱠᱚ ᱦᱚᱠ ᱟᱹᱭᱫᱟᱹᱨᱤ ᱟᱵᱚᱨᱤᱱ ᱦᱚᱲ ᱠᱚ ᱵᱟᱲᱟᱭ ᱢᱟ, ᱚᱱᱟ ᱤᱫᱤ ᱠᱟᱛᱮᱫ ᱱᱟᱦᱟᱜ ᱱᱚᱣᱟ ᱫᱚ ᱡᱟᱜᱚᱨᱚᱱ ᱠᱟᱨᱡᱚᱠᱨᱚᱢ ᱛᱟᱦᱮᱸ ᱠᱟᱱᱟ᱾ ᱟᱨ ᱨᱟᱥᱴᱨᱤᱭᱚ ᱟᱹᱫᱤᱵᱟᱹᱥᱤ ᱮᱠᱛᱟ ᱯᱚᱨᱤᱥᱚᱫᱽ ᱨᱮᱱᱟᱜ ᱱᱚᱢᱵᱚᱨ 1 ᱯᱷᱚᱨᱚᱠ ᱤᱧ ᱢᱮᱱᱠᱷᱟᱱ, ᱱᱚᱣᱟ ᱥᱚᱝᱜᱚᱴᱷᱚᱱ ᱱᱤᱛᱚᱝ ᱵᱷᱟᱨᱚᱛ ᱨᱮ ᱡᱟᱦᱟᱸ ᱛᱤᱱᱟᱹᱝ ᱟᱹᱫᱤᱵᱟᱹᱥᱤ ᱢᱮᱱᱟᱜ ᱠᱚᱣᱟ, ᱡᱟᱦᱟᱸ ᱛᱤᱱᱟᱹᱝ ᱥᱴᱮᱴ ᱨᱮ ᱟᱹᱫᱤᱵᱟᱹᱥᱤ ᱢᱮᱱᱟᱜ ᱠᱚᱣᱟ, ᱱᱤᱛᱚᱝ 22ᱴᱤ ᱥᱴᱮᱴ ᱨᱮ ᱱᱚᱣᱟ ᱥᱚᱝᱜᱚᱴᱷᱚᱱᱮ ᱠᱟᱹᱢᱤ ᱠᱟᱱᱟ᱾ ᱛᱚ 801 ᱯᱨᱚᱠᱟᱨ ᱡᱟᱦᱟᱸ ᱡᱟᱹᱛᱤ ᱢᱮᱱᱟᱜᱼᱟ ᱟᱹᱫᱤᱵᱟᱹᱥᱤ ᱠᱚᱣᱟᱜ, ᱱᱤᱛᱚᱝ 503 ᱯᱨᱚᱠᱟᱨ ᱡᱟᱹᱛᱤ ᱨᱮᱱ ᱟᱹᱫᱤᱵᱟᱹᱥᱤ ᱱᱚᱣᱟ ᱥᱟᱞᱟᱜ ᱥᱮᱞᱮᱫ ᱠᱟᱛᱮᱫ ᱞᱮ ᱠᱟᱹᱢᱤ ᱠᱟᱱᱟ᱾ ᱟᱨ ᱫᱚᱥᱟᱨ ᱠᱟᱛᱷᱟ ᱦᱩᱭᱱᱟ, ᱱᱚᱣᱟ ᱫᱚ ᱨᱟᱥᱴᱨᱤᱭᱚ ᱟᱹᱫᱤᱵᱟᱹᱥᱤ ᱮᱠᱛᱟ ᱯᱚᱨᱤᱥᱚᱫᱽ ᱡᱟᱦᱟᱸ, ᱱᱚᱣᱟ ᱫᱚ ᱮᱠ ᱥᱟᱢᱟᱡᱤᱠ ᱥᱚᱝᱜᱚᱴᱷᱚᱱ ᱠᱟᱱᱟ᱾ ᱟᱨ ᱚᱱᱟ ᱥᱟᱶᱛᱮ ᱮᱡᱤᱴᱮᱥᱚᱱᱟᱞ, ᱢᱟᱱᱮ ᱡᱟᱦᱟᱸ ᱠᱚ ᱞᱟᱹᱭᱟ ᱞᱟᱹᱲᱦᱟᱹᱭ ᱞᱟᱹᱜᱤᱫ ᱵᱮᱱᱟᱣ ᱟᱠᱟᱱᱟ, ᱟᱹᱫᱤᱵᱟᱹᱥᱤ ᱠᱚᱣᱟᱜ ᱦᱚᱠ ᱟᱹᱭᱫᱟᱹᱨᱤ ᱞᱟᱹᱜᱤᱫ᱾ ᱟᱹᱫᱤᱵᱟᱹᱥᱤ ᱠᱚ ᱢᱟᱲᱟᱝ ᱟᱠᱚᱣᱟᱜ ᱦᱚᱠ ᱟᱹᱭᱫᱟᱹᱨᱤ ᱵᱟᱲᱟᱭᱮᱫ ᱠᱚᱣᱟᱭ, ᱚᱱᱟ ᱨᱮᱱᱟᱜ ᱠᱟᱨᱚᱱ ᱪᱮᱫ ᱞᱟᱹᱭ ᱟᱠᱚ ᱠᱟᱱᱟᱭ᱾ ᱛᱟᱨᱯᱚᱨᱮ ᱩᱱᱠᱩ ᱡᱩᱢᱤᱫ ᱠᱟᱛᱮᱫ ᱟᱨᱦᱚᱸ ᱡᱟᱦᱟᱸᱭ ᱱᱚᱣᱟ ᱫᱤᱥᱚᱢ ᱨᱮ ᱢᱩᱬ ᱦᱚᱲ ᱢᱮᱱᱟᱜ ᱠᱚᱣᱟ, ᱩᱱᱠᱩ ᱠᱚ ᱥᱟᱞᱟᱜ ᱡᱚᱴᱟᱣ ᱠᱟᱛᱮᱫ, ᱢᱮᱥᱟ ᱠᱟᱛᱮᱫ ᱟᱠᱚᱣᱟᱜ ᱦᱚᱠ ᱟᱹᱭᱫᱟᱹᱨᱤ ᱥᱟᱶᱛᱮ ᱢᱩᱬ ᱵᱟᱹᱠᱤ ᱦᱚᱲ ᱠᱚᱣᱟᱜ ᱦᱚᱸ ᱦᱚᱠ ᱟᱹᱭᱫᱟᱹᱨᱤ ᱠᱚ ᱧᱟᱢ ᱢᱟ, ᱚᱱᱟ ᱞᱮ ᱠᱟᱹᱢᱤ ᱠᱟᱱᱟ᱾ ᱟᱨ ᱮᱴᱟᱜ ᱥᱚᱝᱜᱚᱴᱷᱚᱱ ᱠᱟᱛᱷᱟ ᱡᱩᱫᱤ ᱵᱤᱱ ᱢᱮᱱᱟ, ᱡᱟᱦᱟᱸ ᱫᱚ ᱦᱩᱭᱩᱜ ᱠᱟᱱᱟ, ᱢᱮᱱ ᱦᱩᱭᱩᱜ ᱠᱟᱱᱟ, ᱢᱟᱱᱮ ᱥᱣᱟᱵᱷᱤᱢᱟᱱᱤ, ᱥᱟᱵᱚᱞᱚᱢᱵᱤ, ᱟᱛᱢᱚᱱᱤᱨᱵᱷᱚᱨᱥᱤᱞ ᱥᱚᱝᱜᱚᱴᱷᱚᱱ ᱠᱟᱱᱟ ᱱᱚᱣᱟ ᱫᱚ᱾ ᱱᱚᱣᱟ ᱡᱮᱦᱮᱛᱩ ᱥᱚᱢᱟᱡᱽ ᱞᱟᱹᱜᱤᱫ ᱮ ᱠᱟᱹᱢᱤ ᱠᱟᱱᱟ, ᱚᱱᱟᱛᱮ ᱴᱟᱭᱤᱢ, ᱴᱮᱞᱮᱱᱴ, ᱴᱨᱮᱡᱟᱨᱤ ᱥᱚᱢᱟᱡᱽ ᱠᱷᱚᱱ ᱜᱮ ᱟᱹᱜᱩᱜ ᱠᱟᱱᱟ, ᱥᱚᱢᱟᱡᱽ ᱨᱤᱱ ᱦᱚᱲ ᱠᱚ ᱮᱢᱮᱜᱼᱟ, ᱥᱚᱢᱟᱡᱽ ᱨᱤᱱ ᱦᱚᱲ ᱠᱚ ᱠᱟᱹᱢᱤ ᱠᱟᱱᱟ, ᱥᱚᱢᱟᱡᱽ ᱞᱟᱹᱜᱤᱫ ᱠᱚ ᱠᱟᱹᱢᱤ ᱠᱟᱱᱟ᱾ ᱡᱷᱟᱲᱠᱷᱚᱸᱰ ᱯᱚᱱᱚᱛ ᱡᱟᱢᱛᱟᱲᱟ ᱦᱚᱱᱚᱛ ᱨᱮᱭᱟᱜ ᱠᱩᱱᱰᱟᱭ ᱨᱮ ᱢᱮᱱᱟᱜᱼᱟ ᱫᱷᱟᱵᱱᱟ ᱥᱟᱱᱛᱟᱲ ᱟᱹᱛᱩ᱾ ᱚᱱᱟ ᱟᱹᱛᱩ ᱨᱮ ᱢᱟᱹᱡᱷᱤ ᱫᱩᱯᱲᱩᱵ ᱦᱩᱭ ᱥᱟᱹᱛ ᱮᱱᱟ᱾ ᱵᱟᱲᱟᱭᱚᱜ ᱠᱟᱱᱟ, ᱟᱹᱛᱩ ᱨᱮᱭᱟᱜ ᱟᱹᱱ ᱟᱹᱨᱤ ᱵᱟᱹᱭ ᱵᱟᱹᱭ ᱛᱮ ᱟᱹᱰᱤᱜᱟᱱ ᱦᱚᱲ ᱠᱚ ᱦᱤᱲᱤᱧ ᱮᱫᱟ᱾ ᱟᱨ ᱠᱤᱪᱷᱩᱜᱟᱱ ᱦᱚᱲ ᱫᱚ ᱟᱯᱱᱟᱨᱟᱜ ᱫᱷᱚᱨᱚᱢ ᱵᱟᱹᱜᱤ ᱠᱟᱛᱮ ᱮᱴᱟᱜ ᱜᱟᱛᱟᱠ ᱨᱮᱱ ᱦᱚᱲᱟᱜ ᱫᱷᱚᱨᱚᱢ ᱨᱮᱠᱚ ᱥᱮᱞᱮᱫᱚᱜ ᱠᱟᱱᱟ᱾ ᱚᱱᱟᱛᱮ ᱟᱹᱛᱩ ᱨᱮᱱ ᱦᱚᱲ ᱡᱷᱚᱛᱚ ᱦᱚᱲ ᱡᱩᱢᱤᱫ ᱠᱟᱛᱮ ᱢᱟᱹᱡᱷᱤ ᱠᱩᱢᱩᱴ ᱠᱮᱴᱮᱡ ᱞᱟᱹᱜᱤᱫ ᱠᱩᱨᱩᱢᱩᱴᱩᱭ ᱫᱟᱠᱚ᱾ ᱛᱮᱦᱮᱧ ᱱᱚᱣᱟ ᱡᱟᱹᱛ ᱧᱩᱛᱩᱢ ᱫᱤᱥᱚᱢ ᱥᱟᱱᱛᱷᱟᱞ ᱯᱟᱨᱜᱟᱱᱟ ᱨᱮᱭᱟᱜ ᱱᱚᱣᱟ ᱡᱟᱢᱛᱟᱲᱟ ᱡᱮᱞᱟ ᱨᱮᱭᱟᱜ ᱠᱩᱱᱰᱟᱹᱦᱤᱛ ᱯᱨᱚᱠᱷᱚᱸᱰ ᱱᱟᱜᱽᱨᱤ ᱯᱚᱧᱪᱟᱭᱮᱛ ᱨᱮᱭᱟᱜ ᱱᱚᱣᱟ ᱫᱷᱚᱵᱽᱱᱟ ᱟᱛᱳ ᱨᱮ ᱱᱚᱰᱮᱱᱤᱡ ᱢᱟᱹᱡᱷᱤ ᱵᱟᱵᱟ ᱢᱟᱱᱚᱛᱟᱱ ᱠᱟᱨᱵᱟᱨᱤ ᱦᱟᱸᱥᱫᱟᱣᱟᱜ ᱟᱹᱭᱩᱨ ᱛᱮ ᱢᱤᱫ ᱟᱛᱳ ᱢᱟᱹᱡᱷᱤ ᱵᱟᱹᱭᱥᱤ ᱦᱩᱭ ᱥᱟᱹᱛ ᱮᱱᱟ᱾ ᱱᱚᱣᱟ ᱟᱛᱳ ᱢᱟᱹᱡᱷᱤ ᱵᱟᱹᱭᱥᱤ ᱨᱮ ᱟᱛᱳ ᱜᱟᱶᱛᱟᱞᱤ ᱨᱮᱱ ᱨᱮᱭᱮᱛ ᱠᱚ ᱥᱟᱶ ᱥᱟᱶᱛᱮ ᱠᱤᱥᱳᱲᱤ ᱟᱛᱳ ᱨᱮᱱ ᱢᱟᱹᱡᱷᱤ ᱵᱟᱵᱟ ᱢᱟᱱᱚᱛᱟᱱ ᱢᱟᱦᱟᱫᱮᱵ ᱦᱮᱢᱵᱨᱚᱢ ᱜᱚᱢᱠᱮ ᱥᱮᱴᱮᱨᱮ ᱛᱟᱦᱮᱸ ᱠᱟᱱᱟ᱾ ᱛᱮᱦᱮᱧᱟᱜ ᱱᱚᱣᱟ ᱟᱛᱳ ᱢᱟᱹᱡᱷᱤ ᱵᱟᱹᱭᱥᱤ ᱨᱮᱭᱟᱜ ᱢᱩᱠᱷᱭᱟᱹ ᱩᱫᱽᱫᱮᱥᱥᱚ ᱫᱚ ᱛᱟᱦᱮᱸ ᱠᱟᱱᱟ ᱡᱮ ᱱᱚᱣᱟ ᱟᱛᱳ ᱢᱟᱹᱡᱷᱤ ᱵᱟᱹᱭᱥᱤ ᱪᱮᱫ ᱞᱮᱠᱟ ᱠᱟᱛᱮ ᱵᱚᱱ ᱠᱮᱴᱮᱡᱟ᱾ ᱛᱮᱦᱮᱧ ᱧᱮᱞᱚᱜ ᱠᱟᱱᱟ ᱡᱮ ᱟᱵᱚ ᱟᱹᱫᱤᱵᱟᱹᱥᱤ ᱠᱚᱫᱚ ᱟᱹᱰᱤ ᱰᱷᱮᱨ ᱟᱹᱱ ᱟᱹᱨᱤ ᱞᱮᱠᱟᱛᱮ ᱫᱟᱲᱮ ᱵᱚᱱ ᱧᱟᱢ ᱠᱟᱜᱼᱟ, ᱢᱮᱱᱠᱷᱟᱱ ᱮᱱᱛᱮ ᱨᱮᱦᱚᱸ ᱛᱮᱦᱮᱧ ᱪᱮᱫᱟᱜ ᱪᱚ ᱟᱵᱚ ᱫᱚ ᱟᱹᱰᱤ ᱡᱟᱴᱟᱞ ᱠᱚᱴᱟᱞ ᱢᱮᱱᱟᱜ ᱵᱚᱱᱟ᱾ ᱱᱚᱣᱟ ᱠᱚ ᱵᱟᱠᱷᱨᱟ ᱛᱮᱜᱮ ᱛᱮᱦᱮᱧᱟᱜ ᱱᱚᱣᱟ ᱵᱟᱹᱭᱥᱤ ᱨᱮ ᱟᱭᱢᱟ ᱨᱚᱠᱚᱢᱟᱜ ᱠᱟᱛᱷᱟ ᱥᱟᱞᱟ ᱜᱚᱴᱟ ᱦᱩᱭᱮᱱᱟ, ᱡᱟᱦᱟᱸ ᱨᱮ ᱥᱤᱨᱟᱢ ᱥᱟᱫᱷᱩ ᱡᱚᱱᱚᱡᱟᱛᱤ ᱥᱚᱢᱟᱡᱽ ᱥᱩᱫᱷᱟᱹᱨ ᱥᱚᱝᱜᱷᱚ ᱯᱟᱦᱴᱟ ᱠᱷᱚᱱ ᱢᱤᱫ ᱦᱮᱞᱢᱮᱞ ᱠᱚ ᱠᱚᱨᱟᱣ ᱠᱮᱫᱟ᱾ ᱚᱱᱟ ᱦᱮᱞᱢᱮᱞ ᱨᱮᱫᱚ ᱵᱷᱮᱜᱟᱨ ᱵᱷᱮᱜᱟᱨ ᱟᱛᱳ ᱨᱮᱱ ᱥᱟᱱᱛᱟᱲ ᱦᱚᱲ ᱥᱮᱴᱮᱨ ᱠᱚ ᱛᱟᱦᱮᱸ ᱠᱟᱱᱟ᱾ ᱚᱱᱟ ᱜᱟᱞᱢᱟᱨᱟᱣ ᱫᱚ ᱦᱩᱭᱮᱱᱟ ᱟᱥᱟᱢ ᱯᱚᱱᱚᱛ ᱨᱮᱭᱟᱜ ᱠᱳᱠᱲᱟᱡᱷᱟᱨ ᱦᱚᱱᱚᱛ ᱨᱮ ᱢᱮᱱᱟᱜ ᱠᱟᱨᱤᱜᱟᱸᱣ ᱟᱣᱩᱴᱯᱳᱥᱴ ᱜᱳᱣᱨᱤᱱᱚᱜᱚᱨ ᱟᱛᱳ ᱨᱮ᱾ ᱜᱩᱨᱩ ᱵᱟᱵᱟ ᱠᱚᱣᱟᱜ ᱞᱟᱹᱭ, ᱥᱟᱱᱛᱟᱲ ᱦᱚᱲ ᱫᱚ ᱟᱠᱚᱣᱟᱜ ᱫᱷᱚᱨᱚᱢ ᱵᱟᱹᱜᱤ ᱠᱟᱛᱮ ᱮᱴᱟᱜ ᱫᱷᱚᱨᱚᱢ ᱛᱮᱠᱚ ᱪᱟᱞᱟᱜ ᱠᱟᱱᱟ, ᱚᱱᱟᱛᱮ ᱟᱠᱚ ᱫᱚ ᱫᱷᱚᱨᱚᱢ ᱵᱟᱧᱪᱟᱣ ᱠᱟᱹᱢᱤ ᱨᱮᱠᱚ ᱪᱷᱩᱴᱟᱹᱣ ᱟᱠᱟᱱᱟ᱾ ᱥᱚᱝᱜᱷᱚ ᱛᱚ ᱨᱟᱢ ᱫᱷᱚᱨᱚᱢ ᱨᱮᱭᱟᱜ ᱟᱞᱮ ᱜᱟᱯᱟᱞᱢᱟᱨᱟᱣ ᱛᱟᱦᱮᱸ ᱠᱟᱱ ᱛᱟᱞᱮᱭᱟ᱾ ᱛᱚ ᱤᱛᱤᱦᱟᱥ ᱨᱮᱭ ᱢᱮᱱᱫᱟ ᱡᱮ ᱥᱟᱱᱛᱟᱞ ᱠᱚᱫᱚ ᱢᱤᱫ ᱨᱟᱢ ᱵᱚᱝᱥᱚ ᱠᱟᱱᱟ ᱵᱚᱱ᱾ ᱟᱨ ᱚᱱᱟᱛᱮ ᱛᱮᱦᱮᱧ ᱱᱚᱣᱟ ᱟᱥᱟᱢ ᱯᱚᱱᱚᱛ ᱨᱮ ᱠᱳᱠᱲᱟᱡᱷᱟᱨ ᱰᱤᱥᱴᱨᱤᱠᱴ ᱨᱮ ᱛᱮᱦᱮᱧ ᱱᱚᱣᱟ ᱥᱨᱤ ᱨᱟᱢ ᱥᱟᱫᱷᱩ ᱥᱟᱱᱛᱟᱞᱤ ᱡᱚᱱᱚᱡᱟᱛᱤ ᱥᱚᱢᱟᱡᱽ ᱥᱩᱫᱷᱟᱨ ᱥᱚᱝᱜᱷᱚ ᱢᱤᱫ ᱥᱚᱢᱟᱡᱽ ᱨᱮᱭᱟᱜ ᱢᱤᱴᱤᱝ ᱞᱮ ᱫᱚᱦᱚ ᱞᱮᱫᱟ᱾ ᱛᱮᱦᱮᱧ ᱱᱚᱣᱟ ᱢᱤᱴᱤᱝ ᱨᱮᱠᱚ ᱥᱮᱞᱮᱫᱼᱟ ᱯᱩᱨᱩᱵ ᱥᱮᱫ ᱥᱳᱱᱤᱛᱯᱩᱨ, ᱜᱳᱜᱟᱢᱩᱠᱷ, ᱵᱤᱡᱚᱴᱤ, ᱵᱟᱠᱥᱟ, ᱩᱫᱟᱞᱜᱩᱲᱤ, ᱵᱤᱡᱽᱱᱤ, ᱪᱮᱨᱟᱝ ᱟᱨ ᱳᱭᱮᱥᱴ ᱵᱮᱝᱜᱚᱞ ᱫᱟᱨᱡᱤᱞᱤᱝ ᱠᱷᱚᱱ ᱦᱚᱸᱠᱚ ᱦᱮᱡᱼᱟ᱾ ᱯᱨᱳᱜᱨᱟᱢ ᱨᱮᱭᱟᱜ ᱡᱚᱥ ᱛᱮᱫ ᱫᱚ ᱟᱞᱮᱭᱟᱜ ᱫᱚ ᱨᱟᱢ ᱫᱷᱚᱨᱚᱢ, ᱨᱟᱢ ᱦᱤᱱᱫᱩ ᱫᱷᱚᱨᱚᱢ ᱠᱟᱱ ᱛᱟᱞᱮᱭᱟ ᱵᱷᱟᱨᱚᱛ ᱫᱤᱥᱚᱢ ᱨᱮᱭᱟᱜ᱾ ᱛᱚ ᱱᱚᱣᱟ ᱠᱚ ᱵᱤᱥᱮᱥ ᱦᱚᱲ ᱮᱴᱟᱜ ᱮᱴᱟᱜ ᱠᱚ ᱫᱟᱹᱲᱮᱫ ᱠᱟᱱᱛᱮ ᱱᱚᱣᱟ ᱠᱚ ᱜᱟᱯᱟᱞᱢᱟᱨᱟᱣ ᱟᱞᱮ ᱞᱮ ᱫᱚᱦᱚ ᱠᱟᱜᱼᱟ᱾ ᱧᱮᱞ ᱠᱮᱫᱟ ᱵᱚᱱ ᱱᱤᱛᱟᱜ ᱠᱷᱚᱵᱚᱨ ᱠᱚ᱾ ᱟᱨᱚ ᱡᱟᱹᱥᱛᱤ ᱠᱷᱚᱵᱚᱨ ᱠᱚ ᱵᱟᱲᱟᱭ ᱞᱟᱹᱜᱤᱫ ᱧᱮᱞ ᱜᱮ ᱛᱟᱦᱮᱱ ᱯᱮ ᱴᱨᱟᱭᱤᱵᱽ ᱴᱤᱵᱷᱤ᱾ ᱢᱟ ᱮᱱᱠᱷᱟᱱ ᱡᱚᱦᱟᱨ᱾